ᱛᱮᱦᱮᱧ ᱫᱚ ᱫᱟᱨᱟᱭ ᱠᱟᱱ 2019 ᱢᱟᱫᱽᱫᱷᱚᱢᱤᱠ ᱵᱤᱱᱤᱰ ᱨᱮ ᱤᱝᱞᱤᱥ ᱥᱟᱵᱡᱮᱠᱴ ᱟᱵᱚᱨᱮᱱ ᱵᱟᱹᱵᱩ ᱢᱟᱹᱭ ᱛᱟᱠᱚ ᱡᱟᱦᱟᱸᱭ 2019 ᱢᱟᱫᱽᱫᱷᱚᱢᱤᱠ ᱠᱚ ᱮᱢ ᱞᱟᱹᱜᱤᱫ, ᱩᱱᱠᱩ ᱪᱮᱫ ᱞᱮᱠᱟ ᱵᱷᱟᱵᱽ ᱛᱮᱠᱚ ᱥᱟᱯᱲᱟᱜᱼᱟ, ᱚᱱᱟ ᱞᱟᱹᱜᱤᱫ ᱱᱚᱣᱟ ᱵᱷᱤᱰᱤᱭᱳ᱾ ᱚᱱᱟ ᱠᱚᱥᱪᱮᱱ ᱥᱮ ᱯᱟᱲᱦᱟᱣ ᱵᱷᱟᱜᱮ ᱪᱮᱦᱨᱟ ᱯᱟᱲᱦᱟᱣ ᱠᱟᱛᱮᱫ ᱪᱮᱫ ᱞᱮᱠᱟ ᱵᱷᱟᱵᱽᱛᱮ ᱯᱨᱚᱥᱛᱩᱛᱤ ᱠᱚ ᱦᱟᱛᱟᱣᱟ, ᱟᱨ ᱯᱟᱲᱦᱟᱣ ᱠᱟᱛᱮᱫ ᱚᱱᱟ ᱠᱚᱥᱪᱮᱱ ᱥᱚᱴᱷᱤᱠ ᱥᱟᱺᱦᱤᱡ ᱮᱱᱥᱟᱨ ᱠᱚᱠᱚ ᱚᱞ ᱫᱟᱲᱮᱭᱟᱜᱼᱟ, ᱚᱱᱟ ᱨᱮᱱᱟᱜ ᱥᱟᱡᱮᱥᱚᱱ ᱥᱮ ᱜᱟᱭᱤᱰ ᱱᱚᱰᱮ ᱱᱚᱣᱟ ᱵᱷᱤᱰᱤᱭᱳ ᱛᱟᱞᱟᱛᱤᱧ ᱮᱢᱟ ᱠᱚᱣᱟ᱾ ᱱᱚᱣᱟ ᱵᱷᱤᱰᱤᱭᱳ ᱛᱟᱞᱟᱛᱮ ᱵᱮᱥ ᱴᱷᱤᱠ ᱠᱚ ᱵᱩᱡᱽ ᱧᱟᱢᱟ ᱱᱚᱣᱟ ᱠᱚᱥᱪᱮᱱ ᱪᱮᱫ ᱞᱮᱠᱟ ᱛᱟᱦᱮᱱᱟ, ᱤᱝᱞᱤᱥ ᱠᱚᱥᱪᱮᱱ, ᱟᱨ ᱠᱚᱥᱪᱮᱱ ᱨᱮᱱᱟᱜ ᱚᱠᱟ ᱠᱚ ᱵᱮᱥ ᱴᱷᱤᱠ ᱠᱚᱨᱟᱣ ᱦᱩᱭᱩᱜᱼᱟ, ᱡᱟᱦᱟᱸ ᱠᱚ ᱥᱚᱡᱷᱮ, ᱚᱱᱟ ᱠᱚ ᱵᱮᱥ ᱴᱷᱤᱠ ᱠᱚᱨᱟᱣ ᱞᱮᱠᱷᱟᱱ ᱜᱮ ᱯᱟᱥ ᱱᱟᱢᱵᱟᱨ ᱠᱚ ᱥᱮ ᱟᱨᱚ ᱡᱟᱹᱥᱛᱤ ᱱᱟᱢᱵᱟᱨ ᱦᱚᱸ ᱨᱟᱠᱟᱵ ᱫᱟᱲᱮᱭᱟᱜᱼᱟ᱾ ᱱᱤᱛᱚᱜ ᱫᱚ ᱱᱚᱣᱟ ᱠᱚᱥᱪᱮᱱ ᱪᱮᱫ ᱞᱮᱠᱟ ᱵᱷᱟᱵᱽᱛᱮ ᱛᱟᱦᱮᱱᱟ, ᱠᱚᱥᱪᱮᱱ ᱨᱮᱱᱟᱜ ᱛᱤᱱᱟᱹᱜ ᱦᱟᱹᱴᱤᱧ ᱛᱟᱦᱮᱱᱟ, ᱚᱠᱟ ᱚᱠᱟ ᱠᱚᱨᱮ ᱪᱮᱫ ᱱᱟᱢᱵᱟᱨ ᱠᱚ ᱛᱟᱦᱮᱱᱟ, ᱛᱤᱱᱟᱹᱜ ᱱᱟᱢᱵᱟᱨ ᱛᱟᱦᱮᱱᱟ, ᱚᱱᱟ ᱠᱚᱵᱚᱱ ᱵᱟᱲᱟᱭ ᱧᱟᱢᱟ᱾ ᱱᱚᱣᱟ ᱠᱚᱥᱪᱮᱱ ᱯᱮᱭᱟ ᱦᱟᱹᱴᱤᱧ ᱛᱮ ᱵᱷᱟᱜᱽ ᱛᱟᱦᱮᱱᱟ᱾ ᱯᱳᱭᱞᱳ ᱨᱮᱫᱚ ᱥᱮᱠᱥᱚᱱ A, ᱡᱟᱦᱟᱸ ᱫᱚ 40 ᱢᱟᱨᱠᱥ ᱛᱟᱦᱮᱱ ᱠᱟᱱᱟ ᱱᱚᱣᱟ ᱥᱮᱠᱥᱚᱱ A ᱨᱮ᱾ ᱟᱨ ᱚᱱᱟ ᱛᱟᱭᱱᱚᱢ ᱛᱟᱦᱮᱱ ᱠᱟᱱᱟ ᱥᱮᱠᱥᱚᱱ B, ᱚᱱᱟ ᱨᱮᱫᱚ 20 ᱢᱟᱨᱠᱥ ᱛᱟᱦᱮᱱ ᱠᱟᱱᱟ᱾ ᱱᱚᱣᱟ 20 ᱢᱟᱨᱠᱥ ᱛᱟᱞᱟᱛᱮ ᱜᱨᱟᱢᱟᱨ ᱮᱱᱰ ᱵᱷᱳᱠᱟᱵᱩᱞᱟᱨᱤ ᱱᱚᱣᱟ ᱥᱮᱠᱥᱚᱱ B ᱨᱮᱫᱚ ᱛᱟᱦᱮᱱᱟ᱾ ᱚᱱᱟ ᱛᱟᱭᱱᱚᱢ ᱛᱟᱦᱮᱱ ᱠᱟᱱᱟ ᱥᱮᱠᱥᱚᱱ C, ᱡᱟᱦᱟᱸ ᱫᱚ 30 ᱢᱟᱨᱠᱥ᱾ ᱱᱚᱣᱟ ᱥᱮᱠᱥᱚᱱ C ᱨᱮᱫᱚ ᱮᱠᱟᱞ ᱜᱮ ᱨᱟᱭᱴᱤᱝ, ᱯᱮᱭᱟ ᱨᱟᱭᱴᱤᱝ ᱚᱞ ᱦᱩᱭᱩᱜᱼᱟ᱾ ᱚᱱᱟ ᱯᱮᱭᱟ ᱨᱟᱭᱴᱤᱝ ᱱᱚᱣᱟ 30, 10, 10, 10 ᱠᱟᱛᱮ 30 ᱱᱟᱢᱵᱟᱨ ᱛᱟᱦᱮᱱᱟ᱾ ᱱᱤᱭᱟᱹ ᱛᱟᱭᱱᱚᱢ ᱟᱵᱚ ᱵᱚᱱ ᱵᱟᱲᱟᱭ ᱧᱟᱢᱟ, ᱵᱟᱲᱟᱭᱟᱵᱚᱱ ᱡᱮ ᱱᱚᱣᱟ ᱥᱮᱠᱥᱚᱱ A ᱡᱟᱦᱟᱸ 40 ᱢᱟᱨᱠᱥ ᱛᱟᱦᱮᱱ ᱠᱟᱱᱟ, ᱱᱚᱣᱟ ᱥᱮᱠᱥᱚᱱ A ᱨᱮ ᱟᱨᱚ ᱪᱮᱫ ᱪᱮᱫ ᱠᱚᱥᱪᱮᱱ ᱠᱚ ᱛᱟᱦᱮᱱᱟ, ᱚᱠᱟ ᱚᱠᱟ ᱠᱷᱚᱱᱟᱜ ᱦᱤᱡᱩᱜ ᱠᱟᱱᱟ, ᱛᱤᱱᱟᱹᱜ ᱱᱟᱢᱵᱟᱨ ᱠᱟᱛᱮ ᱛᱟᱦᱮᱱᱟ, ᱚᱱᱟ ᱵᱚᱱ ᱱᱤᱛᱚᱜ ᱵᱚᱱ ᱧᱮᱞᱟ᱾ ᱱᱚᱣᱟ ᱥᱮᱠᱥᱚᱱ A ᱨᱮ ᱡᱩᱫᱤ ᱵᱚᱱ ᱧᱮᱞᱟ, ᱯᱳᱭᱞᱳ ᱨᱮ ᱛᱟᱦᱮᱱᱟ ᱥᱤᱱ, ᱡᱟᱦᱟᱸ ᱫᱚ ᱵᱳᱭ ᱠᱷᱚᱱᱟᱜ ᱛᱟᱦᱮᱱᱟ, ᱡᱟᱦᱟᱸ ᱤᱝᱨᱮᱡᱤ ᱵᱳᱭ, ᱚᱱᱟ ᱵᱳᱭ ᱠᱷᱚᱱᱟᱜ ᱯᱳᱭᱞᱳ ᱨᱮᱫᱚ ᱛᱟᱦᱮᱱ ᱠᱟᱱᱟ ᱯᱨᱳᱡᱽ ᱥᱮ ᱜᱚᱞᱯᱚ, ᱚᱱᱟ ᱫᱚ 12 ᱱᱟᱢᱵᱟᱨ ᱨᱮᱱᱟᱜ᱾ ᱚᱱᱟ ᱛᱟᱭᱱᱚᱢ ᱛᱟᱦᱮᱸ ᱠᱟᱱᱟ ᱯᱳᱭᱮᱴᱨᱤ ᱥᱮ ᱠᱚᱵᱤᱛᱟ, ᱚᱱᱟ ᱫᱚ 8 ᱱᱟᱢᱵᱟᱨ ᱨᱮᱱᱟᱜ᱾ ᱟᱨ ᱚᱱᱟ ᱛᱟᱭᱱᱚᱢ ᱡᱟᱦᱟᱸ ᱫᱚ ᱛᱟᱦᱮᱱ ᱠᱟᱱᱟ ᱟᱱᱥᱤᱱ ᱯᱮᱥᱮᱡᱽ, ᱛᱤᱱ ᱫᱟᱜᱽ ᱨᱮ, ᱚᱱᱟ ᱫᱚ ᱦᱩᱭᱩᱜ ᱠᱟᱱᱟ 20 ᱱᱟᱢᱵᱟᱨ ᱨᱮᱱᱟᱜ᱾ ᱱᱚᱣᱟ ᱯᱮᱭᱟ ᱡᱤᱱᱤᱥ ᱜᱮ ᱱᱚᱣᱟ ᱥᱮᱠᱥᱚᱱ A ᱨᱮᱫᱚ ᱛᱟᱦᱮᱱᱟ, ᱴᱳᱴᱟᱞ 40 ᱱᱟᱢᱵᱟᱨ ᱨᱮᱱᱟᱜ᱾ ᱱᱚᱣᱟ 40 ᱱᱟᱢᱵᱟᱨ ᱢᱚᱫᱽᱫᱷᱮ ᱨᱮᱜᱮ ᱟᱹᱰᱤ ᱵᱮᱥᱤ ᱱᱟᱢᱵᱟᱨ ᱫᱚ ᱨᱟᱠᱟᱵ ᱨᱮᱱᱟᱜ ᱪᱮᱥᱴᱟᱭ ᱛᱟᱵᱚᱱ ᱯᱮ᱾ ᱱᱤᱭᱟᱹ ᱛᱟᱭᱱᱚᱢ ᱟᱵᱚ ᱵᱚᱱ ᱧᱮᱞᱟ, ᱟᱵᱚ ᱡᱟᱦᱟᱸ ᱥᱤᱱ ᱵᱳᱭ ᱠᱷᱚᱱᱟᱜ ᱡᱟᱦᱟᱸ ᱦᱤᱡᱩᱜᱼᱟ, ᱚᱱᱟ ᱥᱤᱱ ᱨᱮ ᱪᱮᱫ ᱞᱮᱠᱟᱱᱟᱜ ᱠᱚᱥᱪᱮᱱ ᱠᱚ ᱛᱟᱦᱮᱱᱟ, ᱚᱱᱟ ᱵᱚᱱ ᱧᱮᱞᱟ᱾ ᱥᱤᱱ ᱨᱮᱱᱟᱜ ᱯᱳᱭᱞᱳ ᱨᱮᱫᱚ ᱦᱤᱡᱩᱜ ᱠᱟᱱᱟ ᱯᱨᱳᱡᱽ, ᱡᱟᱦᱟᱸ ᱯᱨᱳᱡᱽ ᱫᱚ ᱵᱳᱭ ᱠᱷᱚᱱᱟᱜ ᱜᱮ ᱦᱤᱡᱩᱜᱼᱟ᱾ ᱯᱩᱱᱭᱟ ᱜᱚᱞᱯᱚ ᱦᱮᱱᱟᱜᱼᱟ, ᱥᱮ ᱡᱟᱦᱟᱸ ᱜᱚᱞᱯᱚ ᱠᱚ ᱦᱮᱱᱟᱜᱼᱟ, ᱚᱱᱟ ᱜᱚᱞᱯᱚ ᱠᱚ ᱢᱩᱫᱽᱨᱮ ᱡᱟᱦᱟᱸᱴᱟᱜ ᱢᱤᱫᱴᱮᱱ ᱠᱷᱚᱱᱟᱜ ᱜᱮ 8-10ᱴᱤ ᱞᱟᱭᱤᱱ ᱦᱤᱡᱩᱜᱼᱟ᱾ ᱚᱸᱰᱮ ᱠᱷᱚᱱᱟᱜ ᱪᱮᱫ ᱪᱮᱫ ᱠᱚᱥᱪᱮᱱ ᱠᱚ ᱛᱟᱦᱮᱱᱟ, ᱪᱮᱫ ᱞᱮᱠᱟᱱᱟᱜ ᱠᱚᱥᱪᱮᱱ ᱠᱚ ᱢᱟᱫᱽᱫᱷᱚᱢᱤᱠ ᱵᱤᱱᱤᱰ ᱨᱮ ᱦᱤᱡᱩᱜᱼᱟ, ᱚᱱᱟ ᱠᱚᱵᱚᱱ ᱧᱮᱞᱟ᱾ ᱯᱳᱭᱞᱳ ᱨᱮᱜᱮ ᱡᱟᱦᱟᱸ ᱛᱟᱦᱮᱱᱟ A ᱫᱟᱜᱽ ᱨᱮ, ᱚᱱᱟ ᱫᱚ ᱦᱩᱭᱩᱜ ᱠᱟᱱᱟ MCQ question ᱥᱮ ᱢᱟᱞᱴᱤᱯᱚᱞ ᱪᱚᱭᱮᱥ ᱠᱚᱥᱪᱮᱱ, ᱡᱟᱦᱟᱸ ᱨᱮᱫᱚ ᱯᱩᱱᱭᱟ ᱩᱛᱛᱚᱨ ᱮᱢ ᱛᱟᱦᱮᱱᱟ᱾ ᱚᱱᱟ ᱯᱩᱱᱭᱟ ᱢᱩᱫᱽᱨᱮ ᱡᱟᱦᱟᱸᱴᱟᱜ ᱴᱷᱤᱠᱚᱜᱼᱟ, ᱚᱱᱟᱴᱟᱜ ᱚᱞ ᱦᱩᱭᱩᱜᱼᱟ ᱥᱮ ᱚᱱᱟᱴᱟᱜ ᱨᱟᱭᱤᱴ ᱮᱢ ᱦᱩᱭᱩᱜᱼᱟ᱾ ᱚᱱᱟ ᱛᱟᱭᱱᱚᱢ ᱦᱤᱡᱩᱜ ᱠᱟᱱᱟ B ᱫᱟᱜᱽ ᱨᱮ, ᱡᱟᱦᱟᱸ ᱫᱚ ᱠᱚᱢᱯᱞᱤᱴ ᱥᱮᱱᱴᱮᱱᱥ᱾ ᱠᱚᱢᱯᱞᱤᱴ ᱥᱮᱱᱴᱮᱱᱥ ᱫᱚ ᱚᱨᱫᱷᱮᱠ ᱠᱚᱥᱪᱮᱱ ᱨᱮ ᱚᱞ ᱛᱟᱦᱮᱱᱟ ᱟᱨ ᱵᱟᱹᱠᱤ ᱚᱨᱫᱷᱮᱠ ᱫᱚ ᱚᱱᱟ ᱯᱮᱥᱮᱡᱽ ᱠᱷᱚᱱᱟᱜ ᱯᱟᱸᱡᱟ ᱧᱟᱢ ᱠᱟᱛᱮ ᱚᱞ ᱦᱩᱭᱩᱜᱼᱟ᱾ ᱱᱚᱣᱟ ᱫᱚ ᱦᱩᱭᱩᱜ ᱠᱟᱱᱟ ᱠᱚᱢᱯᱞᱤᱴ ᱥᱮᱱᱴᱮᱱᱥ᱾ ᱚᱱᱟ ᱛᱟᱭᱱᱚᱢ ᱦᱤᱡᱩᱜ ᱠᱟᱱᱟ C ᱫᱟᱜᱽ ᱨᱮ, ᱡᱟᱦᱟᱸ ᱫᱚ true false with supporting sentence, ᱢᱟᱱᱮ ᱴᱨᱩ ᱯᱷᱚᱞᱥ ᱵᱚᱠᱥ ᱨᱮ ᱡᱟᱦᱟᱸᱴᱟᱜ ᱴᱨᱩ ᱠᱟᱱᱟ ᱚᱱᱟ ᱴᱨᱩ ᱚᱞ ᱦᱩᱭᱩᱜᱼᱟ, ᱡᱟᱦᱟᱸᱴᱟᱜ ᱯᱷᱚᱞᱥ ᱠᱟᱱᱟ ᱚᱱᱟᱴᱟᱜ ᱯᱷᱚᱞᱥ ᱚᱞ ᱦᱩᱭᱩᱜᱼᱟ᱾ ᱚᱱᱟ ᱥᱩᱢᱩᱝ ᱫᱚ ᱵᱟᱝ, ᱚᱱᱟ ᱥᱟᱶᱛᱮ ᱢᱤᱫᱴᱮᱱ ᱞᱟᱭᱤᱱ ᱛᱟᱦᱮᱱᱟ, ᱚᱱᱟ ᱞᱟᱭᱤᱱ ᱨᱮ ᱥᱟᱯᱳᱨᱴᱤᱝ ᱦᱤᱥᱟᱹᱵ ᱛᱮ ᱢᱤᱫᱴᱮᱱ ᱞᱟᱭᱤᱱ ᱯᱟᱸᱡᱟ ᱧᱟᱢ ᱠᱟᱛᱮ ᱚᱞ ᱦᱩᱭᱩᱜᱼᱟ᱾ ᱚᱱᱟ ᱛᱟᱭᱱᱚᱢ ᱱᱚᱣᱟ ᱟᱨ ᱵᱚᱱ ᱧᱮᱞ ᱮᱫᱟ ᱪᱟᱨᱴ ᱴᱟᱭᱤᱯ ᱚᱛᱷᱚᱵᱟ ᱠᱚᱥᱪᱮᱱ ᱟᱱᱥᱟᱨ ᱴᱟᱭᱤᱯ᱾ ᱱᱚᱣᱟ ᱯᱮᱭᱟ ᱡᱟᱦᱟᱸ true false with supporting sentence ᱚᱛᱷᱚᱵᱟ ᱪᱟᱨᱴ ᱴᱟᱭᱤᱯ ᱚᱛᱷᱚᱵᱟ ᱠᱚᱥᱪᱮᱱ ᱟᱱᱥᱟᱨ ᱴᱟᱭᱤᱯ, ᱱᱚᱣᱟ ᱯᱮᱭᱟ ᱢᱩᱫᱽᱨᱮ ᱡᱟᱦᱟᱸᱴᱟᱜ ᱜᱮ ᱢᱤᱫᱴᱮᱱ ᱦᱤᱡᱩᱜᱼᱟ, ᱢᱤᱫ ᱫᱷᱚᱨᱚᱱᱟᱜ ᱜᱮ ᱦᱤᱡᱩᱜᱼᱟ, ᱯᱮᱭᱟ ᱫᱚ ᱵᱟᱝ, ᱢᱤᱫ ᱫᱷᱚᱨᱚᱱᱟᱜ ᱦᱤᱡᱩᱜᱼᱟ᱾ ᱢᱟᱱᱮ MCQ, complete sentence ᱟᱨ ᱱᱚᱣᱟ ᱯᱮᱭᱟ ᱢᱩᱫᱽᱨᱮ ᱡᱟᱦᱟᱸᱴᱟᱜ ᱢᱤᱫᱴᱮᱱ᱾ ᱱᱤᱭᱟᱹ ᱛᱟᱭᱱᱚᱢ ᱫᱚᱵᱚᱱ ᱧᱮᱞᱟ ᱯᱳᱭᱮᱴᱨᱤ ᱥᱮ ᱠᱚᱵᱤᱛᱟ ᱠᱷᱚᱱᱟᱜ ᱡᱟᱦᱟᱸ ᱠᱚ ᱠᱚᱥᱪᱮᱱ ᱦᱤᱡᱩᱜ ᱠᱟᱱ ᱫᱚ, ᱪᱮᱫ ᱞᱮᱠᱟᱱᱟᱜ ᱠᱚᱥᱪᱮᱱ ᱦᱤᱡᱩᱜᱼᱟ? ᱱᱚᱣᱟ ᱠᱚᱵᱤᱛᱟ ᱠᱷᱚᱱ ᱦᱚᱸ ᱪᱷᱚᱭ ᱛᱷᱮᱠᱮ ᱟᱴᱴᱤ ᱞᱟᱭᱤᱱ ᱮᱢ ᱛᱟᱦᱮᱱᱟ, ᱚᱱᱟ ᱞᱟᱭᱤᱱ ᱠᱷᱚᱱᱟᱜ ᱠᱚᱥᱪᱮᱱ ᱦᱤᱡᱩᱜᱼᱟ, ᱚᱱᱟ ᱞᱟᱭᱤᱱ ᱠᱷᱚᱱ ᱜᱮ ᱮᱱᱥᱟᱨ ᱠᱚ ᱚᱞ ᱦᱩᱭᱩᱜᱼᱟ᱾ ᱱᱚᱣᱟ ᱨᱮᱦᱚᱸ ᱯᱳᱭᱞᱳ ᱨᱮᱜᱮ MCQ question ᱥᱮ ᱢᱟᱞᱴᱤᱯᱮᱞ ᱪᱚᱭᱮᱥ ᱠᱚᱥᱪᱮᱱ ᱛᱟᱦᱮᱱᱟ᱾ ᱚᱱᱟ ᱛᱟᱭᱱᱚᱢ true false with supporting sentence ᱚᱛᱷᱚᱵᱟ ᱠᱚᱥᱪᱮᱱ ᱮᱱᱥᱟᱨ ᱴᱟᱭᱤᱯ, ᱢᱟᱱᱮ ᱠᱚᱥᱪᱮᱱ ᱮᱢ ᱛᱟᱦᱮᱱᱟ, ᱮᱱᱥᱟᱨ ᱚᱱᱟ ᱞᱟᱭᱤᱱ ᱠᱚ ᱠᱷᱚᱱ ᱯᱟᱸᱡᱟ ᱧᱟᱢ ᱠᱟᱛᱮ ᱚᱞ ᱦᱩᱭᱩᱜᱼᱟ ᱚᱛᱷᱚᱵᱟ ᱵᱮᱱᱟᱣ ᱠᱟᱛᱮ ᱚᱞ ᱦᱩᱭᱩᱜᱼᱟ᱾ ᱛᱟᱦᱞᱮ ᱱᱚᱣᱟ ᱯᱳᱭᱮᱴᱨᱤ ᱠᱷᱚᱱ ᱫᱚ ᱵᱟᱨ ᱨᱚᱠᱚᱢᱟᱜ ᱠᱚᱥᱪᱮᱱ ᱜᱮ ᱠᱚᱨᱟᱣ ᱦᱩᱭᱩᱜᱼᱟ᱾ ᱱᱚᱰᱮ ᱯᱮ ᱨᱚᱠᱚᱢᱟᱜ ᱠᱚᱥᱪᱮᱱ ᱮᱢ ᱛᱟᱦᱮᱱ ᱠᱟᱱᱟ, ᱚᱱᱟ ᱯᱮ ᱨᱚᱠᱚᱢᱟᱜ ᱢᱚᱫᱽᱫᱷᱮ ᱨᱮ MCQ question ᱫᱚ ᱚᱵᱚᱥᱥᱳᱭ ᱜᱮ ᱛᱟᱦᱮᱱᱟ, ᱦᱤᱡᱩᱜ ᱜᱮᱭᱟ᱾ ᱚᱱᱟ ᱛᱟᱭᱱᱚᱢ ᱡᱟᱦᱟᱸ true false with supporting sentence, ᱚᱱᱟ ᱚᱛᱷᱚᱵᱟ ᱠᱚᱥᱪᱮᱱ ᱮᱱᱥᱟᱨ ᱴᱟᱭᱤᱯ ᱠᱚᱥᱪᱮᱱ, ᱱᱚᱣᱟ ᱵᱟᱨᱭᱟ ᱢᱩᱫᱽᱨᱮ ᱡᱟᱦᱟᱸᱴᱟᱜ ᱜᱮ ᱢᱤᱫᱴᱮᱱ ᱦᱤᱡᱩᱜᱼᱟ᱾ ᱚᱱᱟ ᱛᱟᱭᱱᱚᱢ ᱟᱵᱚ ᱵᱚᱱ ᱧᱮᱞᱟ ᱱᱚᱣᱟ ᱥᱮᱠᱥᱚᱱ A ᱨᱮᱜᱮ ᱟᱨ ᱡᱟᱦᱟᱸ ᱠᱚᱥᱪᱮᱱ ᱛᱟᱦᱮᱱᱟ, ᱥᱤᱱ ᱠᱷᱚᱱ ᱫᱚᱵᱚᱱ ᱧᱮᱞ ᱠᱮᱫᱟ ᱯᱨᱳᱡᱽ ᱠᱷᱚᱱᱟᱜ 12 ᱱᱟᱢᱵᱟᱨ ᱦᱤᱡᱩᱜ ᱠᱟᱱᱟ ᱟᱨ ᱯᱳᱭᱮᱴᱨᱤ ᱠᱷᱚᱱᱟᱜ 8 ᱱᱟᱢᱵᱟᱨ᱾ ᱱᱚᱣᱟ ᱥᱮᱠᱥᱚᱱ A ᱨᱮᱜᱮ ᱟᱨ ᱢᱤᱫᱴᱮᱱ ᱯᱮᱥᱮᱡᱽ ᱛᱟᱦᱮᱱᱟ, ᱡᱟᱦᱟᱸ ᱫᱚ ᱦᱩᱭᱩᱜ ᱠᱟᱱᱟ ᱟᱱᱥᱤᱱ᱾ ᱚᱱᱟ ᱫᱚ 3 ᱫᱟᱜᱽ ᱨᱮ ᱛᱟᱦᱮᱱᱟ᱾ ᱚᱱᱟ ᱟᱱᱥᱤᱱ ᱯᱮᱥᱮᱡᱽ ᱠᱷᱚᱱ ᱪᱮᱫ ᱞᱮᱠᱟᱱᱟᱜ ᱠᱚᱥᱪᱮᱱ ᱠᱚ ᱦᱤᱡᱩᱜᱼᱟ? ᱱᱚᱣᱟ ᱟᱱᱥᱤᱱ ᱯᱮᱥᱮᱡᱽ ᱫᱚ ᱮᱠᱫᱚᱢ ᱯᱩᱨᱟᱹᱯᱩᱨᱤ ᱵᱳᱭ ᱠᱷᱚᱱ ᱫᱚ ᱵᱟᱝ ᱦᱤᱡᱩᱜᱼᱟ, ᱮᱠᱫᱚᱢ ᱵᱟᱝ ᱵᱟᱲᱟᱭᱟᱜ ᱜᱮ ᱦᱤᱡᱩᱜᱼᱟ, ᱵᱤᱥᱮᱥ ᱠᱟᱭᱛᱮ ᱨᱤᱯᱳᱨᱴᱤᱝ ᱠᱷᱚᱱ ᱜᱮ ᱦᱤᱡᱩᱜ ᱜᱮᱭᱟ᱾ ᱱᱚᱣᱟ ᱠᱷᱚᱱᱟᱜ ᱦᱚᱸ ᱪᱮᱫ ᱞᱮᱠᱟᱱᱟᱜ ᱠᱚᱥᱪᱮᱱ ᱠᱚ ᱦᱤᱡᱩᱜᱼᱟ? ᱯᱳᱭᱞᱳ ᱨᱮᱫᱚ ᱢᱟᱞᱴᱤᱯᱮᱞ ᱪᱚᱭᱮᱥ ᱠᱚᱥᱪᱮᱱ, ᱫᱚᱥᱟᱨ ᱨᱮᱫᱚ true false with supporting sentence, ᱡᱟᱦᱟᱸ ᱫᱚ ᱴᱨᱩ ᱯᱷᱚᱞᱥ ᱚᱞ ᱦᱩᱭᱩᱜᱼᱟ ᱟᱨ ᱥᱟᱯᱳᱨᱴᱤᱝ ᱥᱮᱱᱴᱮᱱᱥ ᱦᱤᱥᱟᱹᱵ ᱛᱮ ᱚᱱᱟ ᱯᱮᱥᱮᱡᱽ ᱠᱷᱚᱱ ᱜᱮ ᱩᱛᱛᱚᱨ ᱠᱚ ᱯᱟᱸᱡᱟ ᱧᱟᱢ ᱠᱟᱛᱮ ᱚᱞ ᱦᱩᱭᱩᱜᱼᱟ᱾ ᱚᱱᱟ ᱛᱟᱭᱱᱚᱢ ᱛᱟᱦᱮᱱ ᱠᱟᱱᱟ ᱠᱚᱥᱪᱮᱱ ᱮᱱᱥᱟᱨ ᱴᱟᱭᱤᱯ, ᱢᱟᱱᱮ ᱠᱚᱥᱪᱮᱱ ᱛᱟᱦᱮᱱᱟ, ᱮᱱᱥᱟᱨ ᱫᱚ ᱚᱱᱟ ᱯᱮᱥᱮᱡᱽ ᱠᱷᱚᱱ ᱯᱟᱸᱡᱟ ᱧᱟᱢ ᱠᱟᱛᱮ ᱚᱞ ᱦᱩᱭᱩᱜᱼᱟ᱾ ᱱᱚᱣᱟ ᱯᱮ ᱨᱚᱠᱚᱢᱟᱜ ᱠᱚᱥᱪᱮᱱ ᱜᱮ 3 ᱫᱟᱜᱽ ᱨᱮᱫᱚ ᱛᱟᱦᱮᱱᱟ ᱟᱱᱥᱤᱱ ᱯᱮᱥᱮᱡᱽ ᱠᱷᱚᱱ᱾ ᱟᱨ ᱢᱤᱫᱴᱮᱱ ᱵᱟᱲᱟᱭ ᱛᱮᱱᱟᱜ ᱠᱟᱛᱷᱟ, ᱡᱟᱦᱟᱸ ᱫᱚ ᱵᱮᱥᱤᱨ ᱵᱷᱟᱜᱽ ᱜᱤᱫᱽᱨᱟᱹ ᱜᱮ ᱵᱟᱝ ᱠᱚ ᱵᱩᱡᱽ ᱫᱟᱲᱮᱭᱟᱜᱼᱟ, ᱡᱟᱦᱟᱸ ᱫᱚ ᱟᱵᱚ ᱵᱚᱱ ᱧᱟᱢᱟ ᱥᱮᱠᱥᱚᱱ B, ᱡᱟᱦᱟᱸ ᱫᱚ ᱜᱨᱟᱢᱟᱨ ᱮᱱᱰ ᱵᱷᱳᱠᱟᱵᱩᱞᱟᱨᱤ ᱠᱟᱱᱟ᱾ ᱚᱱᱟ ᱥᱮᱠᱥᱚᱱ B ᱨᱮᱱᱟᱜ ᱢᱩᱪᱟᱹᱫ 6 ᱫᱟᱜᱽ ᱨᱮ ᱢᱤᱫᱴᱮᱱ ᱠᱚᱥᱪᱮᱱ ᱛᱟᱦᱮᱱᱟ, ᱡᱟᱦᱟᱸ ᱠᱚᱥᱪᱮᱱ ᱫᱚ ᱟᱹᱰᱤᱜᱟᱱ ᱜᱤᱫᱽᱨᱟᱹ ᱜᱮ ᱵᱟᱝ ᱠᱚ ᱵᱩᱡᱽ ᱫᱟᱲᱮᱭᱟᱜᱼᱟ᱾ ᱚᱱᱟ 6 ᱫᱟᱜᱽ ᱨᱮᱱᱟᱜ ᱠᱚᱥᱪᱮᱱ ᱫᱚ ᱱᱚᱣᱟ ᱟᱱᱥᱤᱱ ᱯᱮᱥᱮᱡᱽ ᱠᱷᱚᱱ ᱜᱮ ᱩᱛᱛᱚᱨ ᱫᱚ ᱮᱢ ᱦᱩᱭᱩᱜᱼᱟ᱾ ᱢᱟᱱᱮ ᱱᱚᱣᱟ ᱟᱱᱥᱤᱱ ᱯᱮᱥᱮᱡᱽ ᱨᱮᱜᱮ ᱩᱛᱛᱚᱨ ᱫᱚ ᱛᱟᱦᱮᱱᱟ, ᱚᱱᱟ ᱚᱸᱰᱮ ᱠᱷᱚᱱ ᱯᱟᱸᱡᱟ ᱧᱟᱢ ᱠᱟᱛᱮ ᱚᱞ ᱦᱩᱭᱩᱜᱼᱟ᱾ ᱚᱱᱟ ᱫᱚ ᱪᱮᱫ ᱞᱮᱠᱟᱱᱟᱜ ᱠᱚᱥᱪᱮᱱ ᱛᱟᱦᱮᱱᱟ? ᱢᱤᱱᱤᱝ ᱣᱟᱨᱰ, ᱢᱟᱱᱮ ᱚᱸᱰᱮ ᱡᱟᱦᱟᱸ ᱠᱚᱥᱪᱮᱱ ᱠᱚ ᱛᱟᱦᱮᱱᱟ, ᱚᱱᱟ ᱠᱚᱥᱪᱮᱱ ᱨᱮᱱᱟᱜ ᱢᱟᱱᱮ ᱣᱟᱨᱰ ᱚᱱᱟ ᱯᱮᱥᱮᱡᱽ ᱠᱷᱚᱱᱟᱜ ᱯᱟᱸᱡᱟ ᱧᱟᱢ ᱦᱩᱭᱩᱜᱼᱟ᱾ ᱛᱟᱦᱚᱞᱮ ᱛᱮᱦᱮᱧ ᱫᱚᱵᱚᱱ ᱵᱟᱲᱟᱭ ᱧᱟᱢ ᱠᱮᱫᱟ ᱥᱮᱠᱥᱚᱱ A ᱨᱮ ᱡᱟᱦᱟᱸ ᱠᱚᱥᱪᱮᱱ ᱠᱚ ᱦᱤᱡᱩᱜᱼᱟ, ᱚᱱᱟ ᱠᱚᱥᱪᱮᱱ ᱠᱚ ᱚᱠᱟ ᱠᱷᱚᱱ ᱦᱤᱡᱩᱜᱼᱟ, ᱚᱱᱟ ᱠᱚᱥᱪᱮᱱ ᱠᱚ ᱪᱮᱫ ᱞᱮᱠᱟ ᱵᱷᱟᱵᱛᱮ ᱧᱩᱨᱩᱜᱼᱟ, ᱚᱱᱟ ᱠᱚᱵᱚᱱ ᱵᱟᱲᱟᱭ ᱧᱟᱢ ᱠᱮᱫᱟ᱾ ᱫᱟᱨᱟᱭ ᱠᱟᱱ ᱵᱷᱤᱰᱤᱭᱳ ᱨᱮ ᱥᱮᱠᱥᱚᱱ B ᱟᱨ C ᱨᱮ ᱪᱮᱫ ᱞᱮᱠᱟᱱᱟᱜ ᱠᱚᱥᱪᱮᱱ ᱠᱚ ᱦᱤᱡᱩᱜᱼᱟ, ᱪᱮᱫ ᱞᱮᱠᱟ ᱵᱷᱟᱵᱛᱮ ᱩᱛᱛᱚᱨ ᱠᱚ ᱚᱞ ᱦᱩᱭᱩᱜᱼᱟ, ᱚᱱᱟ ᱱᱤᱭᱮ ᱵᱚᱱ ᱵᱟᱲᱟᱭᱟ᱾ ᱟᱨ ᱱᱚᱣᱟ ᱵᱷᱤᱰᱤᱭᱳ ᱡᱩᱫᱤ ᱠᱩᱥᱤᱭᱟᱠᱟᱫ ᱠᱷᱟᱱ ᱯᱮ, ᱞᱟᱭᱤᱠ ᱮᱢ ᱯᱮ, ᱚᱱᱟ ᱥᱟᱶᱛᱮ ᱤᱧᱟᱹᱜ ᱪᱮᱱᱮᱞ ᱥᱟᱵᱥᱠᱨᱟᱭᱤᱵ ᱯᱮ᱾ ᱟᱨ ᱡᱟᱦᱟᱸᱭ ᱜᱟᱛᱮ ᱠᱚ ᱢᱟᱫᱽᱫᱷᱚᱢᱤᱠ ᱵᱤᱱᱤᱰ ᱠᱚ ᱮᱢᱟ ᱫᱟᱨᱟᱭ ᱠᱟᱱ 2019 ᱥᱟᱞ ᱨᱮ, ᱩᱱᱠᱩ ᱦᱚᱸ ᱱᱚᱣᱟ ᱥᱮᱭᱟᱨ ᱟᱠᱚ ᱯᱮ᱾ ᱱᱚᱣᱟ ᱵᱷᱤᱰᱤᱭᱳ ᱧᱮᱞ ᱞᱟᱹᱜᱤᱫ ᱥᱟᱱᱟᱢ ᱠᱚᱜᱮ ᱥᱟᱨᱦᱟᱣ᱾